ᱡᱚᱦᱟᱨ ᱜᱮ ᱥᱟᱱᱟᱢ ᱠᱚ, ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱷᱮᱱ ᱠᱩᱭᱞᱤ ᱥᱚᱨᱮᱱ᱾ ᱛᱮᱦᱮᱧᱟᱜ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱟᱸᱡᱚᱢ ᱦᱚᱪᱚ ᱯᱮ ᱛᱟᱵᱚᱱᱟ ᱚᱱᱚᱞᱤᱭᱟᱹ ᱢᱟᱹᱱ ᱵᱟᱫᱚᱞ ᱦᱮᱢᱵᱨᱚᱢ ᱜᱚᱢᱠᱮᱭᱟᱜ ᱚᱞ ᱠᱟᱹᱦᱱᱤ ᱧᱟᱯᱟᱢᱟᱞᱟᱝ ᱫᱩᱞᱟᱹᱲ ᱜᱟᱛᱮ ᱛᱮᱞᱠᱩᱯᱤ ᱜᱟᱭᱟᱜᱷᱟᱴ ᱨᱮ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱠᱟᱹᱦᱱᱤ ᱧᱟᱯᱟᱢᱟᱞᱟᱝ ᱫᱩᱞᱟᱹᱲ ᱜᱟᱛᱮ ᱛᱮᱞᱠᱩᱯᱤ ᱜᱟᱭᱟ ᱜᱷᱟᱴ ᱨᱮ᱾ ᱨᱤᱪᱤ ᱫᱟᱠᱟ ᱪᱚᱸᱫᱟ ᱠᱟᱛᱮ ᱥᱟᱥᱟᱝ ᱮ ᱨᱤᱫ ᱮᱫᱟ᱾ ᱚᱱᱠᱟᱱ ᱚᱠᱛᱚ ᱯᱷᱳᱱ ᱥᱟᱰᱮᱭᱮᱱᱟ᱾ ᱯᱷᱳᱱ ᱢᱮᱱᱮᱠ ᱢᱳᱵᱟᱭᱤᱞ ᱨᱮ ᱢᱤᱫᱴᱟᱝ ᱥᱟᱱᱛᱟᱲᱤ ᱥᱮᱨᱮᱧ ᱥᱟᱢᱵᱟᱣ ᱢᱮᱱᱟᱜᱼᱟ ᱨᱤᱝᱴᱳᱱ ᱞᱮᱠᱟᱛᱮ᱾ ᱚᱱᱟᱜᱮ ᱥᱟᱰᱮ ᱠᱟᱱᱟ᱾ ᱤᱧᱟᱜ ᱡᱟᱝ ᱵᱟᱦᱟ ᱫᱩᱞᱟᱹᱲ ᱜᱟᱛᱮ ᱵᱚᱦᱮᱞᱚᱜ, ᱵᱚᱦᱮᱞ ᱫᱟᱜ ᱨᱮ ᱦᱮᱞᱠᱟᱣ ᱦᱮᱞᱠᱟᱣ ᱛᱤᱧ ᱞᱟᱦᱟ ᱥᱮᱱᱚᱜ ᱡᱮᱞᱮᱧ ᱰᱟᱦᱟᱨ ᱥᱮᱫ᱾ ᱟᱢ ᱛᱟᱺᱜᱤ ᱨᱤᱧ ᱛᱟᱦᱮᱱ ᱫᱩᱞᱟᱹᱲ ᱜᱟᱛᱮ ᱱᱟᱹᱭ ᱦᱟᱱᱟ ᱥᱟᱨᱮ᱾ ᱦᱮᱞᱠᱟᱣ ᱦᱮᱞᱠᱟᱣ ᱛᱮᱞᱟᱝ ᱧᱟᱯᱟᱢᱟ ᱛᱮᱞᱠᱩᱯᱤ ᱜᱟᱭᱟ ᱜᱷᱟᱴ ᱨᱮ᱾ ᱨᱤᱪᱤ ᱱᱚᱣᱟ ᱥᱮᱨᱮᱧ ᱫᱚ ᱵᱮᱡᱟᱭ ᱠᱩᱥᱤᱭᱟᱜ ᱜᱮᱭᱟ᱾ ᱫᱩᱠ ᱨᱮᱭᱟᱜ ᱠᱟᱛᱷᱟ ᱟᱨ ᱨᱟᱹᱝ ᱠᱷᱟᱹᱛᱤᱨ ᱜᱮ ᱱᱚᱣᱟ ᱥᱮᱨᱮᱧ ᱟᱨ ᱨᱟᱹᱲ ᱫᱚ ᱨᱤᱪᱤᱭᱟᱜ ᱚᱱᱛᱚᱨ ᱨᱮ ᱡᱟᱫᱩᱭᱟ᱾ ᱥᱟᱥᱟᱝ ᱨᱤᱫ ᱨᱤᱫ ᱛᱮ ᱚᱱᱟ ᱨᱟᱹᱲ ᱮ ᱟᱛᱮᱱ ᱮᱫᱟ᱾ ᱢᱳᱵᱟᱭᱤᱞ ᱨᱮ ᱱᱚᱣᱟ ᱨᱤᱝᱴᱳᱱ ᱮ ᱟᱸᱡᱚᱢ ᱞᱮᱠᱷᱟᱱ ᱜᱮ ᱵᱷᱟᱵᱽᱱᱟ ᱪᱤᱱᱛᱟᱹ ᱫᱚ ᱟᱹᱨᱩ ᱜᱚᱫᱚᱜ ᱛᱟᱭᱟ᱾ ᱯᱮᱨᱮᱡ ᱜᱚᱫᱚᱜᱼᱟ ᱚᱱᱛᱚᱨ᱾ ᱚᱱᱟ ᱛᱮᱜᱮ ᱥᱮᱨᱮᱧ ᱵᱟᱝ ᱢᱩᱪᱟᱹᱫᱚᱜ ᱫᱷᱟᱹᱵᱤᱡ ᱯᱷᱳᱱ ᱫᱚ ᱵᱟᱝ ᱮ ᱥᱟᱵ ᱜᱮᱭᱟ᱾ ᱨᱤᱪᱤᱭᱟᱜ ᱵᱚᱭᱮᱥ ᱫᱚ 50 ᱥᱳᱨᱳᱜ ᱥᱳᱨᱳᱜ᱾ ᱵᱟᱱᱟᱨ ᱜᱤᱫᱽᱨᱟᱹ ᱢᱮᱱᱮᱠ ᱵᱟᱹᱵᱩ ᱥᱟᱜᱮᱱ ᱟᱨ ᱢᱟᱹᱭ ᱨᱟᱦᱞᱟ ᱵᱟᱱᱟᱨ ᱜᱮ ᱦᱟᱨᱟ ᱜᱚᱫ ᱟᱠᱟᱱᱟ ᱠᱤᱱ᱾ ᱢᱮᱱ ᱜᱟᱱᱚᱜ, ᱢᱤᱫᱴᱟᱝ ᱚᱠᱛᱚ ᱨᱮᱭᱟᱜ ᱦᱟᱢᱟᱞ ᱵᱚᱡᱷᱟ ᱫᱚᱭ ᱠᱚᱴᱟᱨᱟᱣᱟᱞ ᱧᱚᱜ ᱟᱠᱟᱱᱟ, ᱞᱟᱦᱟᱜ ᱠᱟᱱᱟᱭ ᱟᱨ ᱢᱤᱫᱴᱟᱝ ᱚᱠᱛᱚ ᱥᱮᱫ᱾ ᱟᱨ ᱚᱱᱟ ᱛᱮᱜᱮ ᱡᱟᱹᱱᱤᱡ ᱪᱤᱱᱛᱟᱹ ᱵᱷᱟᱵᱽᱱᱟ ᱨᱮ ᱟᱨ ᱢᱤᱫ ᱞᱮᱠᱟᱱᱟᱜ ᱛᱟᱨᱠᱚ ᱡᱷᱟᱞᱠᱟᱜ ᱜᱮᱭᱟ ᱟᱨ ᱠᱩᱥᱤ ᱠᱩᱥᱟᱹᱞ ᱨᱮᱱ ᱦᱚᱸ ᱵᱚᱱᱚᱫᱚᱞ ᱫᱚ ᱥᱮᱴᱮᱨᱚᱜ ᱜᱮᱭᱟ ᱟᱡ ᱟᱡᱛᱮ᱾ ᱛᱤ ᱟᱹᱨᱩᱵ ᱵᱟᱲᱟ ᱠᱟᱛᱮ ᱡᱚᱠᱷᱚᱱ ᱯᱷᱳᱱ ᱥᱟᱵ ᱮ ᱥᱮᱱ ᱮᱱᱟ, ᱩᱱᱛᱮ ᱚᱱᱟ ᱨᱤᱝᱴᱳᱱ ᱫᱚ ᱵᱚᱱᱫᱚᱭᱮᱱᱟ᱾ ᱧᱮᱞᱟᱭ ᱚᱠᱚᱭᱟᱜ ᱱᱟᱢᱵᱟᱨ ᱠᱟᱱᱟ ᱢᱮᱱᱛᱮ, ᱱᱟᱣᱟ ᱱᱟᱢᱵᱟᱨ ᱠᱟᱱᱟ, ᱚᱱᱟᱛᱮ ᱟᱫᱚ ᱵᱟᱝ ᱮ ᱨᱤᱝ ᱵᱮᱠ ᱞᱮᱫᱟ᱾ ᱢᱮᱱᱟᱭ, ᱱᱟᱣᱟ ᱱᱟᱢᱵᱟᱨ ᱚᱠᱚᱭ ᱛᱟᱹᱱᱤᱡ ᱪᱚᱝ, ᱛᱟᱦᱮᱸ ᱦᱚᱪᱚᱣᱟᱱ, ᱥᱟᱥᱟᱝ ᱤᱧ ᱨᱤᱫ ᱥᱟᱹᱛ ᱞᱮᱜᱮ᱾ ᱡᱟᱹᱨᱩᱲ ᱯᱟᱲᱟᱣ ᱞᱮᱱᱠᱷᱟᱱ, ᱢᱮᱱᱮᱠ ᱡᱟᱦᱟᱸᱭᱟᱜ ᱡᱟᱹᱨᱩᱲ ᱢᱮᱱᱟᱜ ᱠᱷᱟᱱ, ᱩᱱᱤ ᱫᱚ ᱟᱨᱦᱚᱸᱭ ᱯᱷᱳᱱᱟ᱾ ᱵᱟᱝ ᱵᱷᱟᱹᱭ, ᱟᱯᱱᱟᱨᱟᱜ ᱠᱟᱹᱢᱤᱧ ᱥᱟᱢᱴᱟᱣ ᱞᱮᱜᱮ, ᱦᱚᱲᱟᱜ ᱫᱚ ᱪᱮᱫ ᱮᱱᱛᱮ? ᱢᱮᱱ ᱠᱟᱛᱮ ᱜᱮ ᱟᱨᱦᱚᱸ ᱥᱟᱥᱟᱝ ᱨᱤᱫ ᱮ ᱮᱦᱚᱵ ᱮᱱᱟ᱾ ᱢᱮᱱᱠᱷᱟᱱ ᱢᱤᱫ ᱜᱷᱟᱹᱲᱤᱡ ᱛᱟᱭᱚᱢ ᱟᱨᱦᱚᱸ ᱯᱷᱳᱱ ᱥᱟᱰᱮᱭᱮᱱᱟ᱾ ᱚᱲᱟᱜ ᱨᱮ ᱢᱟᱹᱭ ᱨᱟᱦᱞᱟᱭ ᱯᱟᱲᱦᱟᱜ ᱠᱟᱱ ᱛᱟᱦᱮᱸ ᱠᱟᱱᱟ᱾ ᱯᱷᱳᱱ ᱨᱮᱭᱟᱜ ᱥᱟᱰᱮ ᱟᱸᱡᱚᱢ ᱠᱟᱛᱮ ᱩᱰᱩᱠ ᱦᱮᱡ ᱮᱱᱟ ᱞᱚᱜᱚᱱ᱾ ᱮᱸᱜᱟᱛ ᱛᱮᱫ ᱮ ᱢᱮᱛᱟᱭᱟ, ᱦᱮᱸ ᱜᱚ, ᱯᱷᱳᱱ ᱥᱟᱰᱮ ᱠᱟᱱᱟ, ᱵᱟᱢ ᱟᱸᱡᱚᱢ ᱮᱫᱟ? ᱟᱨ ᱱᱚᱣᱟ ᱥᱮᱨᱮᱧᱮᱢ ᱠᱩᱥᱤᱭᱟᱜ ᱠᱷᱟᱹᱛᱤᱨ ᱥᱮᱨᱮᱧ ᱵᱟᱝ ᱢᱩᱪᱟᱹᱫᱚᱜ ᱫᱷᱟᱹᱵᱤᱡ ᱯᱷᱳᱱ ᱜᱮ ᱵᱟᱢ ᱥᱟᱵ ᱜᱮᱭᱟ᱾ ᱢᱮᱱᱠᱷᱟᱱ ᱯᱟᱪᱮᱫ ᱡᱟᱦᱟᱸᱭᱟᱜ ᱡᱟᱹᱨᱩᱲ ᱟᱱᱟᱜ ᱯᱷᱳᱱ ᱜᱮ ᱦᱩᱭ ᱫᱟᱲᱮᱭᱟᱜ ᱛᱚ᱾ ᱯᱷᱳᱱ ᱥᱟᱵ ᱢᱮ, ᱯᱟᱪᱮᱫ ᱵᱟᱵᱟᱣᱟᱜ ᱯᱷᱳᱱ ᱜᱮ᱾ ᱨᱤᱪᱤ ᱥᱟᱥᱟᱝ ᱨᱤᱫ ᱨᱤᱫ ᱛᱮᱭ ᱢᱮᱱᱟ, ᱧᱮᱞ ᱟᱠᱟᱫᱟᱹᱧ ᱵᱤᱴᱤ, ᱚᱱᱟ ᱫᱚ ᱱᱟᱣᱟ ᱱᱟᱢᱵᱟᱨ ᱠᱟᱱᱟ, ᱟᱢ ᱵᱟᱵᱟᱣᱟᱜ ᱫᱚ ᱵᱟᱝ ᱠᱟᱱᱟ᱾ ᱟᱨ ᱩᱱᱠᱩ ᱨᱟᱯᱟᱜ ᱞᱮᱠᱚ ᱠᱳᱢᱯᱟᱱᱤ ᱫᱚ ᱥᱟᱨᱟᱫᱤᱱ ᱜᱮᱭ ᱡᱟᱞᱟᱢᱮᱭᱟ᱾ ᱟᱨ ᱵᱟᱠᱷᱟᱱ ᱢᱟᱥᱮ ᱥᱟᱵ ᱛᱟᱞᱟᱝ ᱢᱮ ᱵᱤᱴᱤ᱾ ᱨᱟᱦᱞᱟ ᱯᱷᱳᱱ ᱥᱟᱵ ᱥᱟᱶ ᱥᱟᱶ ᱛᱮᱜᱮ ᱯᱷᱳᱱ ᱫᱚ ᱟᱨᱦᱚᱸ ᱠᱟᱴᱟᱣ ᱮᱱᱟ᱾ ᱨᱟᱦᱞᱟ ᱯᱷᱳᱱ ᱨᱮᱭᱟᱜ ᱱᱚᱢᱵᱚᱨᱮ ᱧᱮᱞᱟ, ᱢᱮᱱᱟᱭ, ᱦᱳᱭ ᱜᱚ, ᱱᱚᱢᱵᱚᱨ ᱫᱚ ᱱᱟᱣᱟᱱᱟᱜ ᱜᱮ᱾ ᱛᱮᱦᱮᱧ ᱫᱚ ᱵᱟᱵᱟ ᱟᱹᱣᱨᱤ ᱯᱷᱳᱱᱟ ᱵᱟᱝ? ᱨᱤᱪᱤ ᱥᱟᱥᱟᱝ ᱨᱤᱫ ᱮ ᱥᱟᱹᱛ ᱠᱮᱫ ᱛᱮ ᱛᱤ ᱟᱹᱨᱩᱵ ᱮᱱᱟᱭ᱾ ᱟᱧᱪᱟᱨ ᱛᱤ ᱡᱚᱫ ᱵᱟᱲᱟ ᱠᱟᱛᱮ ᱨᱟᱦᱞᱟ ᱥᱩᱨ ᱛᱮ ᱦᱮᱡ ᱮᱱᱟ᱾ ᱢᱮᱱᱟᱭ, ᱟᱢ ᱵᱟᱵᱟᱜ ᱯᱷᱳᱱ ᱱᱮ ᱫᱷᱚᱠᱲᱟ᱾ ᱚᱲᱟᱜ ᱠᱷᱚᱱᱟᱜ ᱩᱰᱩᱠ ᱞᱮᱱᱠᱷᱟᱱ ᱚᱲᱟᱜ ᱨᱮᱭᱟᱜ ᱥᱟᱱᱟᱢ ᱠᱟᱛᱷᱟ ᱜᱮ ᱦᱤᱲᱤᱧᱟ᱾ ᱦᱟᱱᱮ ᱦᱚᱞᱟ ᱟᱸᱜᱟ ᱯᱟᱭᱟᱨ ᱨᱮ ᱩᱰᱩᱠ ᱟᱠᱟᱱᱟ ᱵᱟᱵᱩᱨᱟ᱾ ᱟᱫᱚ ᱚᱲᱟᱜ ᱨᱮ ᱯᱷᱳᱱ ᱛᱮ ᱠᱷᱚᱵᱚᱨ ᱦᱟᱛᱟᱣ ᱨᱮᱭᱟᱜ ᱦᱚᱸ ᱡᱟᱹᱨᱩᱲ ᱵᱟᱹᱱᱩᱜᱼᱟ᱾ ᱵᱟᱵᱟ, ᱵᱟᱵᱟ, ᱪᱮᱫ ᱞᱮᱠᱟᱱ ᱦᱚᱲ ᱠᱟᱱᱟᱢ? ᱤᱧᱟᱹᱜ ᱠᱷᱚᱵᱚᱨ ᱱᱟᱦᱚᱭ ᱵᱟᱢ ᱦᱟᱛᱟᱣ ᱠᱮᱫ, ᱚᱲᱟᱜ ᱨᱮ ᱜᱤᱫᱽᱨᱟᱹ ᱠᱤᱱᱟᱜ ᱠᱷᱚᱵᱚᱨ ᱦᱟᱛᱟᱣ ᱦᱚᱸ ᱵᱟᱝ ᱵᱩᱡᱷᱟᱹᱣᱮᱫ ᱢᱮᱭᱟ᱾ ᱵᱟᱝᱢᱟ ᱚᱱᱚᱲᱦᱤᱭᱟᱹ ᱠᱟᱱᱟᱢ, ᱫᱤᱥᱚᱢᱮ ᱥᱩᱥᱟᱹᱨ ᱮᱫᱟ᱾ ᱟᱨᱦᱚᱸ ᱚᱱᱚᱲᱦᱤᱭᱟᱹ ᱫᱚ ᱥᱟᱹᱨᱤ ᱥᱮ ᱱᱟᱥᱮ? ᱵᱟᱝᱢᱟ ᱟᱯᱱᱟᱨ ᱡᱟᱹᱛᱟᱜ ᱠᱟᱛᱷᱟ, ᱥᱚᱢᱟᱡᱽ ᱨᱮᱭᱟᱜ ᱠᱟᱛᱷᱟ ᱟᱨ ᱢᱟᱹᱱᱢᱤ ᱦᱚᱯᱚᱱᱟᱜ ᱠᱟᱛᱷᱟ ᱠᱚ ᱚᱞᱟ, ᱵᱷᱟᱵᱽᱱᱟᱜᱼᱟ᱾ ᱟᱨ ᱧᱮᱞᱮ ᱢᱮ, ᱚᱲᱟᱜ ᱨᱮᱭᱟᱜ ᱠᱟᱛᱷᱟ ᱜᱮ ᱦᱤᱲᱤᱧ ᱠᱟᱜ ᱜᱮᱭᱟ᱾ ᱪᱮᱫ ᱫᱚᱢ ᱢᱮᱛᱟᱭᱟ ᱱᱚᱝᱠᱟᱱ ᱦᱚᱲ ᱫᱚ? ᱨᱟᱦᱞᱟ ᱢᱩᱞᱩᱡ ᱢᱩᱞᱩᱡ ᱞᱟᱸᱫᱟ ᱠᱟᱛᱮ ᱢᱮᱱᱟ, ᱵᱟᱵᱟ ᱠᱤᱱᱛᱩ ᱮᱴᱟᱜ ᱦᱚᱲ ᱞᱮᱠᱟ ᱦᱟᱺᱰᱤ ᱯᱟᱹᱣᱨᱟᱹ ᱫᱚ ᱵᱟᱝ ᱮ ᱧᱩᱭ ᱜᱮᱭᱟ ᱟᱨ ᱠᱷᱟᱹᱯᱟᱹᱨᱤ ᱦᱚᱸ ᱵᱟᱝ ᱮ ᱠᱷᱟᱹᱯᱟᱹᱨᱤᱜ ᱜᱮᱭᱟ᱾ ᱚᱱᱟ ᱜᱩᱱ ᱫᱚ ᱵᱟᱛᱟᱣ ᱜᱮ ᱦᱩᱭᱩᱜ ᱛᱟᱢᱟ᱾ ᱨᱟᱦᱞᱟ ᱠᱟᱛᱷᱟ ᱠᱚ ᱢᱮᱱ ᱠᱟᱛᱮ ᱮᱸᱜᱟᱛ ᱥᱮᱫ ᱢᱩᱞᱩᱡ ᱢᱩᱞᱩᱡ ᱞᱟᱸᱫᱟ ᱠᱟᱛᱮ ᱠᱚᱭᱚᱜ ᱠᱮᱫᱟᱭ᱾ ᱟᱨᱦᱚᱸ ᱡᱟᱦᱟᱱᱟᱜ ᱠᱟᱛᱷᱟ ᱟᱸᱡᱚᱢ ᱞᱟᱹᱜᱤᱫ ᱛᱮ᱾ ᱨᱟᱦᱞᱟ ᱱᱮᱥ ᱜᱮ ᱢᱟᱫᱽᱫᱷᱚᱢᱤᱠ ᱵᱤᱱᱤᱰ ᱮ ᱯᱟᱨᱚᱢ ᱟᱠᱟᱫᱟ ᱵᱷᱟᱜᱮ ᱱᱚᱢᱵᱚᱨ ᱧᱟᱢ ᱠᱟᱛᱮ, ᱚᱱᱟᱛᱮ ᱵᱩᱨᱫᱷᱤ ᱦᱚᱸ ᱱᱟᱯᱟᱭ ᱜᱮ ᱞᱟᱥᱮᱨ ᱟᱠᱟᱱᱟ᱾ ᱨᱤᱪᱤ ᱢᱮᱱᱟᱭ, ᱟᱢᱟᱜ ᱠᱟᱛᱷᱟ ᱫᱚ ᱠᱟᱹᱡ ᱥᱟᱹᱨᱤᱭᱟ, ᱢᱮᱱᱠᱷᱟᱱ ᱚᱠᱛᱮ ᱚᱠᱛᱮ ᱟᱯᱩᱢ ᱜᱚᱸᱥᱟᱭ ᱱᱚᱝᱠᱟᱭ ᱪᱚᱠᱟᱜ ᱟᱹᱧᱟ ᱟᱨ ᱵᱟᱝᱠᱷᱟᱱ ᱱᱚᱝᱠᱟᱭ ᱨᱚᱲ ᱜᱚᱫ ᱠᱟᱜᱼᱟ, ᱡᱟᱦᱟᱸ ᱨᱮᱭᱟᱜ ᱡᱚᱞᱚᱱ ᱫᱚ ᱟᱹᱰᱤ ᱚᱠᱛᱚ ᱥᱟᱦᱟᱣ ᱢᱩᱥᱠᱤᱞ ᱜᱚᱫᱚᱜ ᱟᱹᱧ᱾ ᱦᱚᱲᱢᱚ ᱡᱟᱝ ᱡᱤᱞ ᱨᱮ ᱵᱷᱤᱡᱟᱹᱣ ᱜᱚᱫ ᱟᱹᱧᱟ᱾ ᱨᱟᱹᱜᱤ ᱛᱮᱢ ᱛᱤᱨᱢᱤᱨᱟᱹᱜᱼᱟ, ᱩᱱ ᱫᱚ ᱢᱚᱱᱮ ᱦᱩᱭᱩᱜᱼᱟ ᱩᱱᱠᱩ ᱦᱟᱺᱰᱤ ᱯᱟᱹᱣᱨᱟᱹ ᱧᱩ ᱦᱚᱲ ᱜᱮᱠᱚ ᱱᱟᱯᱟᱭᱟ, ᱡᱟᱦᱟᱸᱭ ᱠᱚᱣᱟᱜ ᱢᱚᱱᱮ ᱨᱮ ᱯᱮᱸᱪ ᱵᱟᱹᱱᱩᱜᱼᱟ᱾ ᱨᱟᱹᱜᱤ ᱚᱠᱛᱚ ᱨᱟᱹᱜᱤᱭᱮᱱᱟᱭ, ᱵᱟᱠᱷᱟᱱᱮ ᱴᱷᱤᱠ ᱜᱮᱭᱟ᱾ ᱨᱟᱦᱟᱞᱟ ᱮᱸᱜᱟᱛ ᱛᱮᱫ ᱠᱟᱹᱡ ᱨᱟᱹᱜᱤ ᱚᱪᱚ ᱨᱮᱭᱟᱜ ᱨᱤᱠᱤᱲ ᱠᱮᱫᱟᱭ᱾ ᱵᱟᱵᱟ, ᱵᱟᱹᱲᱤᱡ ᱠᱟᱛᱷᱟ ᱞᱟᱹᱭ ᱫᱚ ᱵᱟᱹᱧ ᱟᱸᱡᱚᱢ ᱟᱠᱟᱫᱮᱭᱟ᱾ ᱥᱟᱹᱨᱤ ᱠᱟᱛᱷᱟ ᱫᱚ ᱦᱩᱭᱩᱜ ᱠᱟᱱᱟ, ᱵᱟᱵᱟᱣᱟᱜ ᱠᱟᱛᱷᱟ ᱠᱚ ᱨᱮᱭᱟᱜ ᱛᱮᱛᱮᱫ ᱟᱹᱰᱤ ᱚᱠᱛᱚ ᱵᱟᱢ ᱵᱩᱡᱽ ᱫᱟᱲᱮᱭᱟᱜ ᱠᱷᱟᱹᱛᱤᱨ ᱜᱮᱢ ᱨᱟᱹᱜᱤᱜ ᱜᱮᱭᱟ᱾ ᱵᱟᱵᱟᱣᱟᱜ ᱠᱟᱛᱷᱟ ᱵᱩᱡᱷᱟᱹᱣ ᱨᱮᱭᱟᱜ ᱮᱢ ᱨᱤᱠᱟᱹ ᱞᱮᱠᱷᱟᱱ ᱧᱮᱞᱟᱢ ᱩᱱᱤᱭᱟᱜ ᱨᱚᱲ ᱨᱮ ᱜᱟᱹᱦᱤᱨ ᱨᱟᱥᱟ ᱢᱮᱱᱟᱜᱼᱟ᱾ ᱢᱮᱱᱟᱜᱼᱟ ᱮᱴᱟᱜ ᱢᱟᱱᱮ, ᱡᱟᱦᱟᱸ ᱫᱚ ᱵᱟᱵᱟ ᱞᱮᱠᱟᱱ ᱚᱱᱚᱬᱦᱤᱭᱟᱹ ᱠᱚᱞᱚᱢ ᱠᱷᱚᱱ ᱜᱮ ᱡᱷᱟᱨᱱᱟ ᱩᱰᱩᱠ ᱫᱟᱲᱮᱭᱟᱜᱼᱟ᱾ ᱨᱤᱪᱤ ᱨᱟᱹᱜᱤ ᱧᱚᱜ ᱮ ᱢᱮᱱᱟ, ᱟᱢ ᱵᱟᱵᱟ ᱤᱫᱤ ᱠᱟᱛᱮ ᱩᱱᱟᱹᱜ ᱥᱟᱹᱵᱟᱹᱥᱤ ᱫᱚ ᱵᱟᱝ ᱦᱩᱭᱩᱜ ᱛᱟᱢᱟ᱾ ᱟᱯᱮ ᱟᱯᱟ ᱦᱚᱯᱚᱱ ᱫᱚᱯᱮ ᱴᱷᱤᱠ ᱜᱮᱭᱟ ᱟᱨ ᱤᱧ ᱜᱤᱧ ᱵᱟᱹᱲᱤᱡᱼᱟ ᱵᱟᱝ? ᱤᱧᱟᱜ ᱜᱮ ᱵᱩᱨᱫᱷᱤ ᱠᱚᱢ ᱜᱮᱭᱟ ᱟᱨ ᱟᱯᱮᱭᱟᱜ ᱵᱩᱨᱫᱷᱤ ᱫᱚ ᱡᱟᱹᱥᱛᱤᱭᱟ ᱵᱟᱝ? ᱨᱟᱦᱞᱟ ᱞᱟᱸᱫᱟ ᱞᱟᱸᱫᱟᱭ ᱢᱮᱱᱟ, ᱜᱚ, ᱟᱢ ᱠᱷᱟᱹᱞᱤ ᱠᱷᱟᱹᱞᱤ ᱜᱮᱢ ᱨᱟᱹᱜᱤᱜ ᱠᱟᱱᱟ᱾ ᱟᱢᱟᱜ ᱵᱩᱫᱽᱫᱷᱤ ᱠᱚᱢ ᱜᱮᱭᱟ ᱥᱮ ᱟᱯᱟᱞᱦᱮᱫ ᱠᱟᱛᱷᱟ ᱠᱚ ᱨᱮᱭᱟᱜ ᱛᱮᱛᱮᱫ ᱮᱠᱟᱞ ᱵᱟᱢ ᱵᱩᱡᱟ, ᱚᱱᱟ ᱫᱚ ᱵᱟᱹᱧ ᱢᱮᱢᱮᱱ ᱠᱟᱱᱟ᱾ ᱤᱧ ᱫᱩᱧ ᱢᱮᱱ ᱮᱫᱟ, ᱵᱟᱵᱟᱣᱟᱜ ᱠᱟᱛᱷᱟ ᱞᱟᱦᱟ ᱵᱷᱟᱜᱮ ᱴᱷᱤᱠ ᱟᱸᱡᱚᱢ ᱠᱟᱛᱮ ᱚᱱᱟ ᱨᱮᱭᱟᱜ ᱛᱮᱞᱟ ᱮᱢ ᱜᱮ ᱵᱩᱜᱤᱭᱟ᱾ ᱵᱟᱵᱟ ᱛᱤᱱᱟᱹᱜ ᱱᱟᱯᱟᱭ ᱱᱟᱯᱟᱭ ᱠᱟᱛᱷᱟ ᱥᱮᱞᱮᱫ ᱠᱟᱛᱮ ᱚᱱᱚᱬᱦᱮᱭ ᱚᱞᱟ, ᱚᱱᱟ ᱫᱚ ᱥᱟᱨᱦᱟᱣ ᱨᱮᱭᱟᱜ ᱜᱮ᱾ ᱨᱟᱦᱞᱟ ᱱᱮᱛᱟᱨ ᱫᱚᱭ ᱦᱟᱨᱟ ᱟᱠᱟᱱᱟ, ᱵᱩᱜᱤ ᱵᱟᱹᱲᱤᱡ ᱛᱩᱞᱟᱹᱡᱚᱠᱷᱟ ᱨᱮᱭᱟᱜ ᱟᱹᱰᱤ ᱱᱟᱯᱟᱭ ᱟᱹᱱᱟᱹᱭᱠᱟᱹᱣ ᱫᱟᱲᱮ ᱦᱚᱸ ᱢᱮᱱᱟᱜ ᱟᱠᱟᱫ ᱛᱟᱭᱟ᱾ ᱟᱨ ᱚᱱᱟ ᱛᱮᱜᱮ ᱡᱩᱠᱛᱤ ᱵᱮᱜᱚᱨ ᱵᱟᱝ ᱮ ᱨᱚᱲᱟ᱾ ᱚᱱᱟ ᱵᱮᱜᱚᱨ ᱮᱸᱜᱟᱛ ᱛᱮᱫ ᱚᱠᱛᱮ ᱚᱠᱛᱮ ᱠᱟᱹᱡ ᱨᱟᱹᱜᱤ ᱦᱚᱪᱚ ᱨᱮᱭᱟᱜ ᱮ ᱨᱤᱠᱤᱲ ᱜᱮᱭᱟ᱾ ᱛᱚᱵᱮ ᱚᱱᱟ ᱫᱚ ᱞᱟᱸᱫᱟ ᱨᱮᱭᱟᱜ ᱚᱡᱮ ᱛᱮᱭᱟᱨ ᱠᱷᱟᱹᱛᱤᱨ ᱜᱮ᱾ ᱨᱟᱦᱞᱟ ᱠᱟᱛᱷᱟ ᱨᱮ ᱨᱤᱪᱤ ᱡᱟᱦᱟᱱᱟᱜ ᱛᱮᱞᱟ ᱞᱟᱦᱟ ᱨᱮᱜᱮ ᱯᱷᱳᱱ ᱫᱚ ᱟᱨᱦᱚᱸ ᱥᱟᱰᱮᱭᱮᱱᱟ᱾ ᱧᱟᱯᱟᱢ ᱟᱞᱟᱝ ᱫᱩᱞᱟᱹᱲ ᱜᱟᱛᱮ ᱛᱮᱞᱠᱩᱯᱤ ᱜᱟᱭᱟ ᱜᱷᱟᱴ ᱨᱮ᱾ ᱨᱤᱪᱤ ᱱᱤᱛᱚᱜ ᱫᱚ ᱞᱚᱜᱚᱱ ᱯᱷᱳᱱ ᱥᱟᱵ ᱨᱟᱠᱟᱵ ᱠᱟᱛᱮ ᱚᱛᱟ ᱠᱮᱫᱟ᱾ ᱢᱮᱱᱟᱭ, "ᱦᱮᱞᱳ, ᱦᱮᱞᱳ, ᱚᱠᱚᱭᱮᱢ ᱞᱟᱹᱭᱫᱟ? ᱪᱮᱫ ᱧᱩᱛᱩᱢ ᱛᱟᱭ?" ᱯᱚᱯ, ᱯᱚᱯ, ᱯᱚ, ᱦᱟᱯᱮ ᱥᱟᱣᱩᱱᱰ ᱤᱧ ᱡᱳᱨᱟᱜ ᱜᱮ᱾ ᱯᱷᱳᱱ ᱟᱨᱦᱚᱸᱭ ᱚᱛᱟ ᱠᱮᱫᱟ᱾ ᱡᱳᱨ ᱛᱮ ᱥᱟᱰᱮᱭᱮᱱᱟ᱾ ᱥᱟᱢᱟᱝ ᱨᱮ ᱥᱟᱵ ᱠᱟᱛᱮ ᱨᱚᱲᱟ, "ᱦᱳᱭ, ᱢᱟ ᱞᱟᱹᱭ ᱢᱮ, ᱚᱠᱚᱭᱮᱢ ᱨᱚᱲᱫᱟ ᱟᱨ ᱚᱠᱟ ᱠᱷᱚᱱᱮᱢ ᱨᱚᱲᱫᱟ?" ᱮᱴᱟᱜ ᱯᱟᱦᱴᱟ ᱠᱷᱚᱱᱟᱜ ᱟᱲᱟᱝ ᱟᱸᱡᱚᱢᱮᱱᱟ, "ᱦᱮᱸ, ᱤᱧ ᱜᱮ ᱦᱤᱞᱤ, ᱤᱧ ᱫᱚ ᱯᱚᱨᱟᱱ ᱥᱚᱨᱮᱱ, ᱡᱷᱟᱲᱜᱨᱟᱢ ᱦᱟᱥᱯᱟᱛᱟᱞ ᱠᱷᱚᱱᱟᱜ ᱤᱧ ᱯᱷᱳᱱᱮᱫ ᱠᱟᱱᱟ᱾" ᱨᱤᱪᱤ, "ᱦᱮᱸ ᱯᱚᱨᱟᱱ, ᱢᱟ ᱞᱟᱹᱭ ᱢᱮ, ᱢᱮᱱᱠᱷᱟᱱ ᱦᱟᱥᱯᱟᱛᱟᱞ ᱠᱷᱚᱱᱟᱜ ᱨᱩᱣᱟᱹ ᱦᱟᱹᱥᱩᱜ ᱠᱟᱱᱟᱢ ᱥᱮ ᱪᱮᱛᱟ?" ᱯᱚᱨᱟᱱ, "ᱵᱟᱝ, ᱵᱟᱝ, ᱤᱧ ᱫᱚ ᱵᱟᱝ, ᱢᱤᱫᱴᱟᱝ ᱵᱟᱹᱲᱤᱡ ᱠᱷᱚᱵᱚᱨᱤᱧ ᱵᱟᱲᱟᱭ ᱦᱚᱪᱚᱭᱮᱫ ᱢᱮᱭᱟ, ᱛᱚᱵᱮ ᱚᱱᱠᱟᱱᱟᱜ ᱠᱷᱚᱵᱚᱨ?" ᱨᱤᱪᱤ, "ᱪᱮᱫ ᱞᱮᱠᱟᱱ ᱵᱟᱹᱲᱤᱡ ᱠᱷᱚᱵᱚᱨ?" ᱯᱚᱨᱟᱱ, "ᱢᱟᱱᱮ ᱦᱤᱞᱤ, ᱠᱟᱞᱤ ᱫᱟᱫᱟᱣᱟᱜ ᱠᱷᱚᱵᱚᱨ᱾" ᱨᱤᱪᱤ ᱦᱟᱦᱟᱲᱟᱜ ᱠᱟᱛᱮ, "ᱟᱢ ᱫᱟᱫᱟᱣᱟᱜ ᱠᱷᱚᱵᱚᱨ? ᱪᱤᱠᱟᱹ ᱟᱠᱟᱱᱟᱭ ᱟᱢ ᱫᱟᱫᱟ?" ᱯᱚᱨᱟᱱ, "ᱠᱷᱚᱵᱚᱨ ᱫᱚ ᱦᱩᱭᱩᱜ ᱠᱟᱱᱟ, ᱫᱟᱫᱟ ᱛᱟᱞᱮ ᱥᱤᱞᱫᱟᱹ ᱠᱷᱚᱱᱟᱜ ᱵᱟᱥ ᱛᱮ ᱡᱷᱟᱲᱜᱨᱟᱢ ᱛᱮᱞᱮ ᱦᱤᱡᱩᱜ ᱠᱟᱱ ᱛᱟᱦᱮᱸ ᱠᱟᱱᱟ᱾" ᱟᱫᱚ ᱨᱤᱪᱤᱭᱟᱜ ᱚᱱᱛᱚᱨ ᱪᱷᱟᱴᱯᱟᱴᱟᱣ ᱮᱱᱟ᱾ ᱠᱩᱞᱤᱭᱮᱭᱟᱭ, "ᱟᱫᱚ ᱪᱤᱠᱟᱹᱭᱮᱱᱟ?" ᱯᱚᱨᱟᱱ, "ᱡᱟᱦᱟᱸ ᱜᱟᱹᱰᱤ ᱛᱮᱞᱮ ᱦᱤᱡᱩᱜ ᱠᱟᱱ ᱛᱟᱦᱮᱸ ᱠᱟᱱᱟ, ᱚᱱᱟ ᱜᱟᱹᱰᱤ ᱰᱟᱦᱟᱨ ᱨᱮ ᱩᱞᱴᱟᱹᱣ ᱮᱱᱟ᱾ ᱟᱹᱰᱤ ᱦᱚᱲ ᱜᱮ ᱠᱟᱹᱪ ᱞᱮ ᱵᱟᱡᱟᱣ ᱟᱠᱟᱱᱟ᱾ ᱫᱟᱫᱟ ᱫᱚ ᱱᱤᱛᱚᱜ ᱡᱷᱟᱲᱜᱨᱟᱢ ᱦᱟᱥᱯᱟᱛᱟᱞ ᱨᱮ ᱢᱮᱱᱟᱭᱟ᱾" ᱟᱨ ᱨᱤᱪᱤ ᱞᱚᱜᱚᱱ ᱮ ᱠᱩᱞᱤᱭᱮᱭᱟ, "ᱟᱢ ᱫᱟᱫᱟ ᱪᱮᱫ ᱞᱮᱠᱟ ᱢᱮᱱᱟᱭᱟ?" ᱯᱚᱨᱟᱱ, "ᱫᱟᱫᱟ, ᱫᱟᱫᱟ ᱚᱵᱚᱥᱛᱟ ᱫᱚ?" ᱨᱤᱪᱤ, "ᱦᱮᱞᱳ, ᱦᱮᱞᱳ, ᱦᱮᱸ?" ᱨᱚᱲ ᱨᱚᱲ ᱛᱮ ᱯᱷᱳᱱ ᱠᱟᱴᱟᱣ ᱮᱱᱟ᱾ ᱨᱤᱪᱤᱭᱟᱜ ᱵᱷᱟᱵᱽᱱᱟ ᱟᱨ ᱪᱷᱟᱴᱯᱟᱴᱟᱣ ᱡᱟᱹᱥᱛᱤᱭᱮᱱᱟ᱾ ᱠᱟᱣᱩᱞ ᱵᱟᱠᱩᱞᱮᱢ ᱟᱴᱠᱟᱨ ᱠᱮᱫᱟ᱾ ᱨᱟᱦᱟᱞᱟᱭ ᱢᱮᱱᱟ, "ᱦᱮᱸ ᱜᱚ, ᱵᱟᱵᱟ ᱮᱠᱥᱤᱰᱮᱱᱴ ᱦᱩᱭ ᱠᱟᱱᱟ?" ᱯᱷᱳᱱ ᱠᱟᱴᱟᱣ ᱮᱱᱟ᱾ "ᱫᱮᱱ ᱥᱮ ᱟᱨᱦᱚᱸᱧ ᱯᱷᱳᱱ ᱞᱮᱜᱮ ᱯᱚᱨᱟᱱ ᱦᱚᱯᱚᱱ ᱵᱟ᱾" ᱯᱷᱳᱱ ᱦᱟᱛᱟᱣ ᱠᱟᱛᱮ ᱨᱟᱦᱞᱟ ᱟᱨᱦᱚᱸ ᱯᱷᱳᱱ ᱨᱮᱭᱟᱜ ᱮ ᱨᱤᱠᱟᱹᱭᱟ᱾ ᱨᱤᱪᱤ, "ᱧᱮᱞ ᱢᱮᱥᱮ ᱵᱤᱴᱤ ᱞᱚᱜᱚᱱ, ᱚᱠᱚᱭ ᱵᱟᱲᱟᱭ ᱟᱢ ᱵᱟᱵᱟ ᱪᱮᱫ ᱞᱮᱠᱟ ᱚᱵᱚᱥᱛᱟ ᱨᱮ ᱢᱮᱱᱟᱭᱟ ᱯᱟᱪᱮᱫ?" ᱨᱟᱦᱞᱟ, ᱯᱷᱳᱱ ᱵᱤᱡᱤ ᱵᱤᱡᱤ ᱠᱚ ᱞᱟᱹᱭᱫᱟ᱾ ᱱᱚᱝᱠᱟᱱ ᱚᱵᱚᱥᱛᱟ ᱨᱮ ᱢᱚᱱᱮᱨᱮ ᱟᱹᱰᱤ ᱵᱟᱹᱲᱤᱡ ᱵᱷᱟᱵᱽᱱᱟ ᱜᱮ ᱞᱟᱦᱟ ᱦᱮᱡ ᱜᱚᱫᱚᱜᱼᱟ᱾ ᱨᱤᱪᱤ ᱦᱚᱸ ᱚᱱᱠᱟ ᱜᱮᱭ ᱵᱷᱟᱵᱽᱱᱟᱜ ᱠᱟᱱᱟ᱾ ᱟᱪᱠᱟ ᱜᱮ ᱢᱚᱪᱟ ᱠᱷᱚᱱᱟᱜ ᱚᱰᱚᱠ ᱜᱚᱫᱚᱜᱼᱟ, "ᱯᱟᱪᱮᱫ ᱵᱟᱹᱵᱩ ᱟᱯᱟᱛ?" "ᱵᱟᱝ, ᱵᱟᱝ, ᱚᱱᱟ ᱫᱚ ᱵᱟᱝ ᱦᱩᱭ ᱫᱟᱲᱮᱭᱟᱜᱼᱟ᱾" ᱨᱤᱪᱤ ᱟᱫᱚ ᱵᱟᱝ ᱮ ᱥᱟᱢᱵᱲᱟᱣ ᱫᱟᱲᱮᱭᱟᱫᱟ᱾ ᱵᱚᱦᱚᱜ ᱛᱤᱨᱩᱵ ᱠᱟᱛᱮᱭ ᱫᱩᱲᱩᱵ ᱮᱱᱟ᱾ ᱢᱮᱫ ᱫᱟᱜ ᱞᱤᱸᱡᱤᱱ ᱠᱟᱱᱟ᱾ ᱡᱟᱦᱟᱸ ᱞᱮᱠᱟᱛᱮ ᱨᱟᱦᱟᱞᱟᱭ ᱢᱮᱛᱟᱭᱟ, "ᱢᱟᱥᱮ ᱵᱤᱴᱤ, ᱯᱷᱳᱱ ᱨᱮ ᱟᱢ ᱦᱚᱯᱚᱱ ᱵᱟ ᱡᱟᱦᱟᱸ ᱞᱮᱠᱟᱛᱮ ᱥᱟᱵᱮ ᱢᱮ᱾ ᱪᱮᱫ ᱠᱷᱚᱵᱚᱨ ᱫᱚ ᱢᱮᱱᱟᱜᱼᱟ? ᱟᱢ ᱵᱟᱵᱟ ᱪᱮᱫ ᱞᱮᱠᱟ ᱢᱮᱱᱟᱭᱟ?" ᱚᱱᱠᱟᱱ ᱚᱠᱛᱚ ᱵᱟᱹᱵᱩ ᱥᱟᱜᱮᱱᱮ ᱵᱚᱞᱚᱱᱟ᱾ ᱮᱸᱜᱟᱛ ᱛᱮᱫ ᱮ ᱨᱟᱨᱟᱜ ᱠᱟᱱᱟ ᱧᱮᱞ ᱠᱟᱛᱮ ᱠᱩᱞᱤᱭᱮᱭᱟ, "ᱦᱮᱸ ᱜᱚ, ᱪᱮᱫ ᱪᱤᱠᱟᱹ ᱟᱠᱟᱱᱟ? ᱪᱮᱫᱟᱜ ᱮᱢ ᱨᱟᱨᱟᱜ ᱠᱟᱱᱟ?" ᱨᱤᱪᱤ ᱨᱟᱜ ᱨᱟᱜ ᱛᱮᱜᱮᱭ ᱢᱮᱱᱟ, "ᱮ ᱵᱮᱴᱟ, ᱟᱢ ᱵᱟᱵᱟᱭ ᱮᱠᱥᱤᱰᱮᱱᱴ ᱟᱠᱟᱱᱟ, ᱪᱮᱫ ᱞᱮᱠᱟ ᱢᱮᱱᱟᱭᱟ ᱠᱷᱚᱵᱚᱨ ᱵᱟᱝ ᱵᱟᱰᱟᱭᱚᱜ ᱠᱟᱱᱟ᱾" ᱨᱟᱦᱞᱟᱭ ᱢᱮᱱᱟ, "ᱮ ᱫᱟᱫᱟ, ᱢᱟᱥᱮ ᱟᱢᱟᱜ ᱯᱷᱳᱱ ᱛᱮ ᱵᱟᱵᱟ ᱯᱷᱳᱱ ᱨᱮ ᱱᱤᱛᱚᱜ ᱜᱮ ᱯᱷᱳᱱ ᱢᱮ, ᱯᱟᱪᱮᱫ ᱞᱟᱭᱤᱱ ᱧᱟᱢᱚᱜ ᱠᱷᱟᱱ᱾" ᱥᱟᱜᱮᱱ ᱞᱚᱜᱚᱱ ᱟᱡ ᱵᱟᱵᱟᱣᱟᱜ ᱱᱟᱢᱵᱟᱨ ᱮ ᱰᱟᱭᱟᱞᱟ᱾ ᱯᱷᱳᱱ ᱨᱮ ᱡᱳᱨ ᱛᱮ ᱟᱸᱡᱚᱢᱮᱱᱟ, "আপনি যে ভোডাফোন নম্বরে যোগাযোগ করতে চাইছেন, সেটি এখন বন্ধ আছে। কিছুক্ষণ পর আবার চেষ্টা করুন।" ᱨᱟᱦᱞᱟᱭ ᱢᱮᱱᱟ, "ᱵᱟᱵᱟᱣᱟᱜ ᱯᱷᱳᱱ ᱦᱚᱸ ᱵᱚᱱᱫᱚ ᱜᱮᱭᱟ, ᱥᱮ ᱴᱟᱣᱟᱨ ᱵᱟᱝ ᱧᱟᱢᱚᱜ ᱠᱟᱱᱟ, ᱟᱨ ᱯᱚᱨᱟᱱ ᱦᱚᱯᱚᱱ ᱵᱟ ᱯᱷᱳᱱ ᱨᱮᱦᱚᱸ ᱞᱟᱭᱤᱱ ᱵᱟᱝ ᱧᱟᱢᱚᱜ ᱠᱟᱱᱟ᱾ ᱱᱤᱛᱚᱜ ᱫᱚ ᱪᱮᱫ ᱵᱚᱱ ᱪᱤᱠᱟᱹᱭᱟ ᱢᱟᱥᱮ?" ᱨᱤᱪᱤ ᱨᱟᱜ ᱨᱟᱜ ᱛᱮ ᱢᱮᱱᱟ, "ᱤᱧ ᱠᱷᱟᱹᱛᱤᱨ ᱜᱮ ᱡᱟᱹᱱᱤᱡ ᱩᱱᱤᱭᱟᱜ ᱱᱚᱝᱠᱟᱱᱟᱜ ᱜᱷᱚᱴᱚᱱᱟ ᱫᱚ ᱜᱷᱚᱴᱟᱣ ᱮᱱᱟ᱾ ᱩᱱᱤ ᱥᱮᱱᱚᱜ ᱚᱠᱛᱚ ᱚᱲᱟᱜ ᱤᱧ ᱡᱚᱜ ᱮᱫ ᱛᱟᱦᱮᱸᱫ ᱟᱨ ᱴᱟᱠᱟ ᱯᱚᱭᱥᱟ ᱡᱟᱹᱥᱛᱤ ᱵᱟᱝ ᱮ ᱫᱚᱦᱚ ᱦᱚᱴᱚ ᱠᱟᱜ ᱠᱟᱱ ᱠᱷᱟᱹᱛᱤᱨ ᱨᱟᱹᱜᱤ ᱨᱟᱹᱜᱤᱧ ᱨᱚᱲ ᱠᱟᱣᱫᱮᱭᱟ᱾ ᱦᱚᱲ ᱠᱚ ᱢᱮᱱᱟ, ᱡᱟᱦᱟᱸᱛᱮ ᱟᱯᱱᱟᱨ ᱦᱚᱲᱮ ᱩᱰᱩᱠᱚᱜᱼᱟ, ᱚᱱᱟ ᱚᱠᱛᱚ ᱫᱚ ᱵᱟᱠᱚ ᱡᱚᱜᱟ ᱟᱨ ᱵᱟᱠᱚ ᱠᱷᱟᱹᱯᱟᱹᱨᱤᱜᱼᱟ᱾ ᱤᱧ ᱠᱷᱟᱹᱛᱤᱨ ᱜᱮ᱾" ᱥᱟᱜᱮᱱᱮ ᱢᱮᱱᱟ, "ᱜᱚ, ᱠᱷᱚᱵᱚᱨ ᱵᱷᱟᱜᱮ ᱴᱷᱤᱠ ᱵᱟᱝ ᱟᱸᱡᱚᱢ ᱟᱨ ᱵᱟᱝ ᱵᱟᱰᱟᱭ ᱠᱟᱛᱮ ᱚᱱᱠᱟ ᱫᱚ ᱵᱟᱠᱚ ᱨᱟᱜᱟ᱾ ᱚᱱᱟ ᱵᱮᱜᱚᱨ ᱵᱟᱵᱟ ᱥᱮᱱᱚᱜ ᱚᱠᱛᱚ ᱚᱲᱟᱜ ᱮᱢ ᱡᱚᱜ ᱮᱫ ᱛᱟᱦᱮᱸᱫ ᱥᱮ ᱠᱷᱟᱹᱯᱟᱹᱨᱤ ᱟᱠᱟᱫᱮᱭᱟᱢ, ᱚᱱᱟ ᱠᱷᱟᱹᱛᱤᱨ ᱵᱤᱯᱚᱫ ᱫᱚ ᱵᱟᱝ ᱦᱩᱭᱩᱜᱼᱟ᱾ ᱚᱱᱟ ᱫᱚ ᱦᱚᱲᱟᱜ ᱟᱸᱫᱷᱟ ᱯᱟᱹᱛᱭᱟᱹᱣ᱾ ᱩᱱᱤ ᱥᱟᱶᱛᱮ ᱟᱨᱦᱚᱸ ᱦᱚᱲ ᱠᱚ ᱵᱟᱡᱟᱣ ᱟᱠᱟᱱᱟ᱾ ᱩᱱᱠᱩ ᱦᱚᱸ ᱠᱤ ᱵᱟᱵᱟ ᱞᱮᱠᱟ ᱠᱚ ᱠᱷᱟᱹᱯᱟᱹᱨᱤ ᱞᱮᱫ ᱠᱚ ᱛᱟᱦᱮᱸᱫ? ᱮᱠᱟᱞ ᱵᱟᱝ᱾ ᱢᱚᱱᱮᱨᱮ ᱦᱟᱱᱟ ᱱᱟᱣᱟ ᱵᱷᱟᱵᱽᱱᱟ ᱫᱚ ᱦᱤᱡᱩᱜ ᱜᱮᱭᱟ᱾ ᱟᱢ ᱫᱚ ᱛᱷᱤᱨᱚᱜ ᱢᱮ, ᱵᱚᱨᱚᱝ ᱱᱤᱛᱚᱜ ᱪᱮᱫ ᱪᱤᱠᱟᱹ ᱜᱟᱱᱚᱜᱼᱟ, ᱚᱱᱟ ᱠᱟᱛᱷᱟ ᱵᱷᱟᱵᱽᱱᱟ ᱜᱮ ᱵᱳᱜᱮᱜᱼᱟ᱾ ᱯᱷᱳᱱ ᱛᱮ ᱠᱷᱚᱵᱚᱨ ᱫᱚ ᱧᱟᱢᱚᱜ ᱜᱮᱭᱟ᱾" ᱥᱟᱜᱮᱱᱟᱜ ᱠᱟᱛᱷᱟ ᱟᱸᱡᱚᱢ ᱠᱟᱛᱮ ᱨᱤᱪᱤ ᱢᱮᱫ ᱫᱟᱜ ᱫᱚᱭ ᱡᱚᱫ ᱵᱟᱲᱟᱭᱮᱱᱟ᱾ ᱢᱮᱱᱠᱷᱟᱱ ᱵᱟᱹᱲᱤᱡ ᱵᱷᱟᱵᱽᱱᱟ ᱢᱚᱱᱮ ᱠᱷᱚᱱᱟᱜ ᱵᱟᱝ ᱮ ᱥᱟᱦᱟ ᱫᱟᱲᱮᱭᱟᱜ ᱠᱟᱱᱟ᱾ ᱯᱮᱱᱮ ᱦᱚᱲᱟᱜ ᱜᱮ ᱢᱚᱱᱮ ᱡᱤᱣᱤ ᱫᱚ ᱠᱟᱣᱩᱞ ᱵᱟᱠᱩᱞᱚᱜ ᱠᱟᱱ ᱛᱟᱠᱚᱣᱟ᱾ ᱠᱟᱞᱤ ᱦᱮᱢᱵᱨᱚᱢ ᱯᱚᱱᱚᱛ ᱥᱚᱨᱠᱟᱨ ᱨᱮᱱ ᱠᱟᱹᱢᱤᱭᱟᱹ, ᱨᱟᱭᱴᱟᱨᱥ ᱨᱮ ᱠᱟᱹᱢᱤ ᱠᱟᱱ ᱛᱟᱦᱮᱸᱫ᱾ ᱱᱤᱛᱚᱜ ᱫᱚ ᱥᱚᱞᱴ ᱞᱮᱠ ᱵᱤᱠᱟᱥ ᱵᱷᱚᱵᱚᱱ ᱨᱮ ᱚᱯᱷᱤᱥ ᱫᱚ ᱩᱪᱟᱹᱲ ᱟᱠᱟᱱᱟ᱾ ᱛᱟᱦᱮᱱ ᱫᱚ ᱥᱟᱛᱨᱟᱜᱟᱪᱷᱤ ᱨᱮ ᱵᱷᱟᱲᱟ ᱚᱲᱟᱜ ᱨᱮ ᱢᱮᱱᱟᱜ ᱟᱠᱟᱫ ᱠᱚᱣᱟ᱾ ᱯᱩᱱ ᱦᱚᱲ ᱟᱠᱚ, ᱠᱟᱞᱤ ᱛᱟᱹᱠᱤᱱ ᱦᱟᱲᱟᱢ ᱵᱩᱰᱷᱤ ᱟᱨ ᱟᱹᱠᱤᱱ ᱨᱮᱱ ᱢᱟᱹᱭ ᱵᱟᱹᱵᱩ᱾ ᱵᱟᱱᱟᱨ ᱜᱤᱫᱽᱨᱟᱹ ᱜᱮ ᱚᱞᱚᱜ ᱯᱟᱲᱦᱟᱣ ᱨᱮᱠᱤᱱ ᱱᱟᱯᱟᱭᱟ ᱥᱮ ᱞᱟᱥᱮᱨᱟ᱾ ᱠᱟᱞᱤ ᱛᱟᱠᱚᱣᱟᱜ ᱫᱤᱥᱚᱢ ᱚᱲᱟᱜ ᱫᱚ ᱢᱮᱫᱤᱱᱤᱯᱩᱨ ᱨᱮᱭᱟᱜ ᱞᱟᱲᱜᱚᱲ ᱨᱮ᱾ ᱠᱟᱞᱤ ᱫᱚᱭ ᱚᱱᱚᱞᱤᱭᱟᱹ ᱟᱨ ᱚᱱᱚᱬᱦᱤᱭᱟᱹ ᱠᱟᱱᱟᱭ᱾ ᱱᱟᱯᱟᱭ ᱚᱞ ᱫᱟᱲᱮᱭᱟᱜ ᱠᱷᱟᱹᱛᱤᱨ ᱥᱟᱱᱛᱟᱲᱤ ᱥᱟᱶᱦᱮᱫ ᱨᱮ ᱧᱩᱛᱩᱢ ᱫᱚ ᱱᱟᱯᱟᱭ ᱜᱮ ᱪᱷᱟᱨᱟᱣ ᱟᱠᱟᱱᱟ᱾ ᱢᱤᱫ ᱵᱟᱨ ᱥᱟᱨᱦᱟᱣ ᱥᱟᱠᱟᱢ ᱦᱚᱸᱭ ᱧᱟᱢ ᱵᱟᱲᱟ ᱟᱠᱟᱫᱟ᱾ ᱚᱱᱚᱬᱦᱮ ᱯᱚᱛᱚᱵ ᱦᱚᱸ ᱵᱟᱨᱭᱟ ᱜᱟᱱ ᱚᱰᱚᱠ ᱟᱠᱟᱱ ᱛᱟᱭᱟ᱾ ᱟᱨ ᱚᱱᱟ ᱛᱮᱜᱮ ᱡᱟᱦᱟᱸ ᱨᱮᱜᱮ ᱥᱟᱱᱛᱟᱲᱤ ᱥᱟᱶᱦᱮᱫ ᱪᱮᱛᱟᱱ ᱨᱮ ᱦᱮᱞᱢᱮᱞ ᱦᱩᱭᱩᱜᱼᱟ, ᱚᱸᱰᱮ ᱜᱮ ᱠᱟᱞᱤ ᱫᱚᱭ ᱥᱮᱱᱚᱜ ᱜᱮᱭᱟ᱾ ᱯᱚᱥᱪᱤᱢ ᱵᱟᱝᱞᱟ ᱯᱚᱱᱚᱛ ᱥᱚᱨᱠᱟᱨᱟᱜ ᱜᱚᱲᱚ ᱥᱚᱯᱚᱦᱚᱫ ᱛᱮ ᱥᱤᱞᱫᱟᱹ ᱨᱮ ᱢᱤᱫᱴᱟᱝ ᱥᱟᱶᱦᱮᱫ ᱟᱠᱷᱲᱟ ᱦᱚᱦᱚ ᱦᱩᱭ ᱞᱮᱱᱟ᱾ ᱚᱸᱰᱮ ᱜᱮ ᱠᱟᱞᱤ ᱦᱚᱞᱟ ᱨᱮ ᱥᱮᱱ ᱟᱠᱟᱱᱟ᱾ ᱚᱸᱰᱮ ᱠᱷᱚᱱ ᱨᱩᱣᱟᱹᱲ ᱚᱠᱛᱚ ᱜᱮ ᱱᱚᱣᱟ ᱜᱷᱚᱴᱚᱱᱟ ᱫᱚ ᱜᱷᱚᱴᱟᱣ ᱟᱠᱟᱱᱟ᱾ ᱠᱷᱚᱵᱚᱨ ᱛᱤᱱᱟᱹᱜ ᱵᱟᱹᱲᱤᱡᱼᱟ ᱥᱮ ᱵᱟᱝ, ᱚᱱᱟ ᱠᱷᱚᱵᱚᱨ ᱜᱮ ᱯᱩᱨᱟᱹ ᱫᱚ ᱵᱟᱝ ᱧᱟᱢ ᱟᱠᱟᱱᱟ᱾ ᱮᱸᱜᱟ ᱦᱚᱯᱚᱱ ᱚᱱᱟ ᱠᱷᱚᱵᱚᱨ ᱞᱟᱹᱜᱤᱫ ᱜᱮ ᱯᱷᱳᱱ ᱵᱟᱲᱟᱭ ᱫᱟᱠᱚ᱾ ᱥᱟᱜᱮᱱᱮ ᱢᱮᱱᱟ, "ᱦᱮᱸ ᱜᱚ, ᱴᱟᱣᱟᱨ ᱜᱮ ᱵᱟᱝ ᱧᱟᱢᱚᱜ ᱠᱟᱱ ᱫᱚ, ᱪᱮᱫ ᱪᱤᱠᱟᱹᱭ ᱜᱟᱱᱚᱜᱼᱟ? ᱡᱷᱟᱲᱜᱨᱟᱢ ᱨᱮ ᱟᱨ ᱡᱟᱦᱟᱸᱭ ᱵᱟᱲᱟᱭ ᱩᱯᱨᱩᱢ ᱢᱮᱱᱟᱜ ᱠᱚᱣᱟ, ᱡᱟᱦᱟᱸᱭ ᱠᱚᱣᱟᱜ ᱯᱷᱳᱱ ᱱᱚᱢᱵᱚᱨ ᱟᱢᱟᱜ ᱯᱷᱳᱱ ᱨᱮ ᱢᱮᱱᱟᱜᱼᱟ?" ᱨᱤᱪᱤ, "ᱵᱟᱝ ᱵᱮᱴᱟ, ᱵᱟᱹᱱᱩᱜᱼᱟ᱾" ᱚᱱᱠᱟᱱ ᱚᱠᱛᱚ ᱟᱨᱦᱚᱸ ᱨᱤᱪᱤᱭᱟᱜ ᱯᱷᱳᱱ ᱥᱟᱰᱮᱭᱮᱱᱟ᱾ ᱤᱧᱟᱜ ᱡᱟᱝ ᱵᱟᱦᱟ ᱫᱩᱞᱟᱹᱲ ᱜᱟᱛᱮ ᱵᱚᱦᱮᱞᱚᱜ ᱵᱚᱦᱮᱞ ᱫᱟᱜ ᱨᱮ᱾ ᱯᱷᱳᱱ ᱫᱚ ᱨᱟᱦᱟᱞᱟᱜ ᱛᱤᱨᱮ ᱛᱟᱦᱮᱸ ᱠᱟᱱᱟ᱾ ᱯᱷᱳᱱ ᱥᱟᱰᱮᱭᱮᱱ ᱥᱟᱶ ᱥᱟᱶᱛᱮ ᱨᱟᱦᱟᱞᱟ ᱫᱚ ᱮᱸᱜᱟᱛᱟᱜ ᱛᱤ ᱨᱮᱭ ᱪᱟᱞ ᱠᱮᱫᱟ᱾ ᱨᱤᱪᱤ ᱞᱚᱜᱚᱱᱮ ᱚᱛᱟ ᱠᱮᱫᱟ ᱯᱷᱳᱱ ᱨᱮᱭᱟᱜ ᱵᱩᱛᱟᱹᱢ᱾ ᱟᱹᱰᱤ ᱵᱚᱛᱚᱨ ᱵᱚᱛᱚᱨᱮ ᱢᱮᱱᱟ, "ᱦᱮᱞᱳ, ᱚᱠᱚᱭ? ᱯᱚᱨᱟᱱᱮᱢ ᱨᱚᱲᱮᱫ ᱠᱟᱱᱟ? ᱦᱮᱸ, ᱢᱟ ᱞᱟᱹᱭ ᱢᱮ, ᱟᱢ ᱫᱟᱫᱟ ᱱᱤᱛᱚᱜ ᱪᱮᱫ ᱞᱮᱠᱟ ᱢᱮᱱᱟᱭᱟ?" ᱯᱷᱳᱱ ᱨᱮᱭᱟᱜ ᱟᱲᱟᱝ ᱡᱳᱨ ᱜᱮ ᱛᱟᱦᱮᱸ ᱠᱟᱱᱟ, ᱚᱱᱟᱛᱮ ᱨᱚᱲ ᱨᱚᱯᱚᱲ ᱫᱚ ᱡᱳᱨ ᱛᱮᱜᱮ ᱟᱸᱡᱚᱢᱮᱱᱟ᱾ ᱯᱚᱨᱟᱱᱮ ᱢᱮᱱᱟ, "ᱦᱤᱞᱤ, ᱫᱟᱫᱟ ᱱᱟᱯᱟᱭ ᱫᱚᱭ ᱱᱟᱯᱟᱭ ᱜᱮᱭᱟ, ᱢᱮᱱᱠᱷᱟᱱ ᱡᱟᱹᱥᱛᱤ ᱧᱚᱜ ᱮ ᱵᱟᱡᱟᱣ ᱟᱠᱟᱱ ᱠᱷᱟᱹᱛᱤᱨ ᱦᱟᱥᱯᱟᱛᱟᱞ ᱠᱷᱚᱱ ᱟᱲᱟᱜᱮ ᱨᱮ ᱵᱤᱞᱚᱢᱚᱜ ᱠᱟᱱᱟ᱾ ᱛᱚᱵᱮ ᱰᱟᱠᱛᱟᱨ ᱠᱚ ᱢᱮᱱᱮᱫᱟ ᱡᱮ ᱛᱮᱦᱮᱧ ᱜᱮᱠᱚ ᱟᱲᱟᱜᱮᱭᱟ᱾ ᱟᱯᱮᱭᱟᱜ ᱚᱠᱚᱭᱟᱜ ᱦᱚᱸ ᱦᱤᱡᱩᱜ ᱨᱮᱭᱟᱜ ᱡᱟᱹᱨᱩᱲ ᱫᱚ ᱵᱟᱹᱱᱩᱜ ᱟᱠᱟᱫᱟ᱾ ᱫᱟᱫᱟ ᱠᱚ ᱟᱲᱟᱜ ᱞᱮᱠᱷᱟᱱ ᱜᱮ ᱢᱤᱫᱴᱟᱝ ᱜᱟᱹᱰᱤ ᱵᱷᱟᱲᱟ ᱠᱟᱛᱮ ᱞᱮ ᱤᱫᱤᱭᱮᱭᱟ ᱚᱸᱰᱮ᱾ ᱡᱟᱹᱥᱛᱤ ᱟᱞᱚᱯᱮ ᱵᱷᱟᱵᱽᱱᱟᱜᱼᱟ, ᱛᱟᱨᱟᱥᱤᱧ ᱛᱮᱞᱮ ᱥᱮᱴᱮᱨᱚᱜ ᱠᱟᱱᱟ᱾" ᱨᱤᱪᱤ ᱮᱱᱦᱚᱸᱭ ᱢᱮᱱᱟ, "ᱦᱮᱸ ᱫᱟᱭᱟ, ᱵᱚᱛᱚᱨ ᱨᱮᱭᱟᱜ ᱪᱮᱫ ᱦᱚᱸ ᱵᱟᱹᱱᱩᱜᱼᱟ ᱛᱚ?" ᱯᱚᱨᱟᱱᱮ ᱢᱮᱱᱟ, "ᱧᱮᱞ ᱢᱮ ᱦᱤᱞᱤ, ᱱᱚᱝᱠᱟᱱ ᱚᱵᱚᱥᱛᱟ ᱨᱮ ᱵᱚᱜᱮ ᱵᱟᱹᱲᱤᱡ ᱠᱟᱛᱷᱟ ᱫᱚ ᱰᱟᱠᱛᱚᱨ ᱜᱮᱠᱚ ᱢᱮᱱ ᱫᱟᱲᱮᱭᱟᱜᱼᱟ᱾ ᱱᱤᱛᱚᱜ ᱫᱚ ᱠᱟᱹᱡ ᱵᱷᱤᱲ ᱨᱮ ᱢᱤᱱᱟᱹᱧᱟ, ᱨᱟᱱ ᱟᱹᱜᱩ ᱥᱮᱱᱚᱜ ᱠᱟᱹᱱᱟᱹᱧ, ᱢᱟ ᱛᱚᱵᱮ ᱦᱳᱭ᱾" ᱯᱷᱳᱱ ᱥᱟᱵ ᱠᱟᱛᱮ ᱨᱤᱪᱤ ᱢᱤᱫ ᱜᱷᱟᱹᱲᱤᱡ ᱮ ᱛᱤᱸᱜᱩ ᱛᱷᱤᱨ ᱮᱱᱟ᱾ ᱯᱚᱨᱟᱱᱟᱜ ᱠᱟᱛᱷᱟ ᱠᱚ ᱵᱚᱜᱮ ᱵᱟᱭ ᱵᱩᱡᱽ ᱫᱟᱲᱮᱭᱟᱫᱟ᱾ ᱥᱟᱹᱨᱤᱜᱮ ᱵᱤᱯᱚᱫ ᱢᱮᱱᱟᱜᱼᱟ ᱡᱮ ᱵᱤᱯᱚᱫ ᱥᱟᱦᱟ ᱟᱠᱟᱱᱟ᱾ ᱨᱟᱦᱞᱟ ᱟᱨ ᱥᱟᱜᱮᱱ ᱛᱟᱹᱠᱤᱱ ᱵᱚᱛᱚᱨ ᱵᱚᱛᱚᱨ ᱠᱤᱱ ᱠᱚᱭᱚᱜ ᱟᱠᱟᱫᱟ᱾ ᱩᱱᱠᱤᱱ ᱦᱚᱸ ᱯᱚᱨᱟᱱᱟᱜ ᱠᱟᱛᱷᱟ ᱫᱚ ᱱᱟᱯᱟᱭ ᱥᱟᱺᱦᱤᱡ ᱫᱚ ᱵᱟᱹᱠᱤᱱ ᱵᱩᱡᱽ ᱫᱟᱲᱮ ᱠᱟᱣᱫᱟ᱾ ᱡᱷᱚᱛᱚ ᱜᱮ ᱵᱷᱟᱵᱽᱱᱟ ᱥᱟᱺᱦᱤᱡ ᱠᱚ ᱫᱩᱲᱩᱵ ᱮᱱᱟ᱾ ᱵᱟᱹᱥᱭᱟᱹᱢ ᱵᱮᱲᱟ ᱥᱟᱜᱮᱱ ᱟᱨ ᱨᱟᱦᱞᱟ ᱡᱟᱦᱟᱸ ᱞᱮᱠᱟ ᱠᱤᱱ ᱵᱟᱹᱥᱭᱟᱹᱢ ᱵᱟᱲᱟᱭᱮᱱ ᱨᱮᱦᱚᱸ, ᱨᱤᱪᱤ ᱫᱚ ᱫᱟᱜ ᱵᱮᱜᱚᱨ ᱪᱮᱫ ᱦᱚᱸ ᱵᱟᱝ ᱮ ᱡᱚᱢ ᱧᱩ ᱫᱟᱲᱮᱭᱟᱫᱟ᱾ ᱥᱟᱨᱟᱫᱤᱱ ᱠᱟᱞᱤᱭᱟᱜ ᱠᱟᱛᱷᱟ ᱜᱮᱭ ᱵᱷᱟᱵᱽᱱᱟᱭᱮᱱᱟ᱾ ᱚᱱᱠᱟ ᱚᱱᱠᱟᱛᱮ ᱛᱤᱠᱤᱱ ᱯᱟᱨᱚᱢ ᱠᱟᱛᱮ ᱛᱟᱨᱟᱥᱤᱧ ᱥᱮᱴᱮᱨᱮᱱᱟ᱾ ᱡᱷᱚᱛᱚ ᱦᱚᱲ ᱜᱮ ᱜᱷᱟᱱᱮ ᱜᱷᱟᱱᱮ ᱦᱤᱡᱩᱜ ᱰᱟᱦᱟᱨ ᱥᱮᱫ ᱠᱚ ᱠᱚᱭᱚᱜ ᱵᱟᱲᱟᱭᱮᱫᱟ᱾ ᱩᱱᱠᱩ ᱵᱟᱝ ᱥᱮᱴᱮᱨᱚᱜ ᱫᱷᱟᱹᱵᱤᱡ ᱨᱤᱪᱤᱭᱟᱜ ᱢᱚᱱᱮ ᱡᱤᱣᱤ ᱜᱮ ᱵᱟᱝ ᱟᱯᱱᱟᱨᱚᱜ ᱠᱟᱱᱟ᱾ ᱚᱠᱛᱮ ᱚᱠᱛᱮ ᱢᱮᱫ ᱫᱟᱜ ᱜᱮ ᱞᱤᱸᱡᱤᱱ ᱠᱟᱱᱟ᱾ ᱚᱠᱛᱚ ᱫᱚ ᱟᱹᱭᱩᱵ ᱞᱟᱦᱟ᱾ ᱥᱤᱧ ᱪᱟᱸᱫᱚ ᱯᱚᱪᱷᱤᱢ ᱥᱮᱫ ᱰᱩᱵᱩᱡᱚᱜ ᱚᱠᱛᱚ ᱟᱨᱟᱜ ᱜᱮ ᱵᱟᱢᱵᱤᱨ ᱮ ᱛᱟᱹᱠᱤᱨ ᱦᱚᱪᱚᱭᱮᱫᱟ᱾ ᱥᱮᱨᱢᱟ ᱨᱮ ᱫᱟᱨᱮ ᱰᱟᱹᱨ ᱵᱷᱤᱛᱨᱤ ᱨᱮ ᱛᱟᱵ ᱠᱟᱛᱮ ᱡᱤᱲᱤᱡ ᱡᱤᱲᱤᱫᱚᱜ ᱠᱟᱱᱟ᱾ ᱛᱟᱠᱮᱨᱚᱜ ᱠᱟᱱᱟ ᱨᱤᱪᱤᱭᱟᱜ ᱢᱮᱫ ᱨᱮ᱾ ᱛᱤ ᱛᱮ ᱚᱱᱟ ᱫᱟᱱᱟᱝ ᱠᱟᱛᱮ ᱥᱟᱺᱜᱤᱧ ᱥᱮᱫ ᱠᱚᱭᱚᱜ ᱨᱮᱭᱟᱜ ᱮ ᱨᱤᱠᱟᱹᱭᱮᱫᱟ᱾ ᱚᱱᱠᱟᱱ ᱚᱠᱛᱚ ᱜᱮ ᱧᱮᱞ ᱧᱟᱢ ᱠᱮᱫᱟᱭ ᱢᱤᱫᱴᱟᱝ ᱯᱳᱸᱰ ᱴᱟᱴᱟ ᱥᱩᱢᱩ ᱱᱚᱛᱮ ᱜᱮ ᱦᱤᱡᱩᱜ ᱠᱟᱱᱟ᱾ ᱠᱚᱲᱟᱢ ᱟᱹᱰᱤ ᱡᱳᱨ ᱛᱷᱟᱠᱟᱲ ᱛᱷᱟᱠᱟᱲ ᱮᱱᱟ᱾ ᱜᱟᱹᱰᱤ ᱨᱮᱭᱟᱜ ᱥᱟᱰᱮ ᱟᱸᱡᱚᱢ ᱠᱟᱛᱮ ᱥᱟᱜᱮᱱ ᱟᱨ ᱨᱟᱦᱞᱟ ᱛᱟᱹᱠᱤᱱ ᱦᱚᱸ ᱫᱟᱹᱲ ᱦᱮᱡ ᱠᱟᱛᱮ ᱮᱸᱜᱟᱛ ᱥᱩᱨ ᱨᱮ ᱛᱤᱸᱜᱩ ᱠᱚᱭᱚᱜ ᱠᱮᱫᱟ ᱚᱱᱟ ᱜᱟᱹᱰᱤ ᱥᱮᱫ᱾ ᱚᱱᱟ ᱜᱟᱹᱰᱤ ᱵᱟᱹᱭ ᱵᱟᱹᱭ ᱛᱮ ᱞᱟᱦᱟ ᱦᱤᱡᱩᱜ ᱠᱟᱱᱟ᱾ ᱛᱤᱱᱟᱹᱜ ᱥᱩᱨ ᱦᱤᱡᱩᱜ ᱩᱱᱟᱹᱜ ᱜᱮ ᱮᱸᱜᱟ ᱦᱚᱯᱚᱱᱟᱜ ᱡᱟᱹᱥᱛᱤ ᱠᱟᱭᱛᱮ ᱨᱤᱪᱤᱭᱟᱜ ᱵᱷᱟᱵᱽᱱᱟ ᱡᱟᱹᱥᱛᱤᱜ ᱠᱟᱱᱟ᱾ ᱨᱤᱪᱤᱭᱟᱜ ᱠᱚᱲᱟᱢ ᱫᱚ ᱪᱷᱟᱴᱯᱟᱴᱟᱜ ᱠᱟᱱᱟ ᱵᱟᱹᱲᱤᱡ ᱵᱷᱟᱵᱽᱱᱟ ᱛᱮ, ᱯᱟᱪᱮᱫ ᱠᱷᱚᱵᱚᱨ ᱫᱚᱢᱮ ᱵᱟᱹᱲᱤᱡᱼᱟ᱾ ᱚᱱᱠᱟᱱ ᱚᱠᱛᱚ ᱯᱷᱳᱱ ᱥᱟᱰᱮᱭᱮᱱᱟ ᱤᱧᱟᱹᱜ ᱡᱟᱝ ᱵᱟᱦᱟ ᱵᱚᱦᱮᱞᱚᱜ ᱵᱚᱦᱮᱞ ᱫᱟᱜ ᱨᱮ᱾ ᱦᱮᱞᱠᱟᱣ ᱦᱮᱞᱠᱟᱣ ᱛᱤᱧ ᱞᱟᱦᱟ ᱥᱮᱱᱚᱜ ᱡᱮᱞᱮᱧ ᱰᱟᱦᱟᱨ ᱥᱮᱫ᱾ ᱜᱟᱹᱰᱤ ᱦᱮᱡ ᱠᱟᱛᱮ ᱛᱤᱸᱜᱩᱭᱮᱱᱟ᱾ ᱜᱟᱹᱰᱤ ᱠᱷᱚᱱ ᱯᱩᱱ ᱢᱚᱬᱮ ᱦᱚᱲ ᱠᱚ ᱟᱬᱜᱚᱭᱮᱱᱟ᱾ ᱨᱤᱪᱤ ᱚᱱᱛᱮ ᱜᱮ ᱠᱚᱭᱚᱜ ᱟᱠᱟᱫᱟ᱾ ᱯᱷᱳᱱ ᱥᱟᱵ ᱨᱮᱭᱟᱜ ᱫᱟᱲᱮ ᱦᱚᱸ ᱵᱟᱹᱱᱩᱜ ᱟᱠᱟᱫ ᱛᱟᱭᱟ᱾ ᱚᱱᱟᱛᱮ ᱯᱷᱳᱱ ᱫᱚ ᱥᱟᱰᱮ ᱠᱟᱱ ᱜᱮᱭᱟ᱾ ᱟᱪᱠᱟ ᱜᱮ ᱨᱤᱪᱤᱭᱟᱜ ᱛᱤ ᱡᱟᱸᱜᱟ ᱞᱟᱠᱟ ᱞᱩᱠᱩᱲᱮᱱᱟ᱾ ᱟᱪᱠᱟ ᱜᱮ ᱢᱚᱪᱟ ᱠᱷᱚᱱᱟᱜ ᱥᱟᱰᱮ ᱚᱰᱚᱠᱮᱱᱟ, "ᱵᱟᱹᱵᱩ ᱟᱯᱟᱛ, ᱚᱠᱟᱭᱮᱱᱟᱢ ᱜᱳ? ᱚᱠᱟᱛᱮᱢ ᱪᱟᱞᱟᱣᱱᱟ?" ᱥᱟᱜᱮᱱ ᱟᱨ ᱨᱟᱦᱞᱟ ᱵᱟᱨ ᱦᱚᱲ ᱮᱸᱜᱟᱛᱟᱜ ᱵᱟᱱᱟᱨ ᱛᱤ ᱠᱤᱱ ᱥᱟᱵ ᱠᱮᱫᱟ᱾ ᱯᱩᱱ ᱢᱚᱬᱮ ᱦᱚᱲ ᱜᱟᱹᱰᱤ ᱠᱷᱚᱱ ᱟᱬᱜᱚ ᱠᱟᱛᱮ ᱵᱚᱦᱚᱜ ᱛᱤᱨᱩᱵ ᱠᱟᱛᱮ ᱥᱩᱨ ᱦᱮᱡ ᱠᱟᱛᱮ ᱠᱚ ᱛᱤᱸᱜᱩᱭᱮᱱᱟ᱾ ᱜᱷᱚᱴᱚᱱᱟ ᱫᱚ ᱪᱮᱫ ᱦᱩᱭ ᱟᱠᱟᱱᱟ, ᱮᱸᱜᱟ ᱦᱚᱯᱚᱱᱟᱜ ᱵᱩᱡᱽ ᱛᱮ ᱵᱟᱹᱠᱤ ᱫᱚ ᱵᱟᱹᱱᱩᱜᱼᱟ᱾ ᱨᱤᱪᱤ ᱟᱸᱜᱮᱱ ᱩᱛᱟᱹᱨ ᱮᱱᱟᱭ᱾ ᱥᱟᱜᱮᱱ ᱟᱨ ᱨᱟᱦᱞᱟ ᱮᱸᱜᱟᱛ ᱦᱟᱹᱲᱩᱵ ᱠᱟᱛᱮ ᱫᱚᱢᱮ ᱠᱤᱱ ᱨᱟᱜ ᱮᱫᱟ᱾ ᱯᱷᱳᱱ ᱫᱚ ᱥᱟᱰᱮᱜ ᱠᱟᱱ ᱛᱟᱦᱮᱸᱫ, "ᱟᱢ ᱛᱟᱺᱜᱤᱨᱤᱧ ᱛᱟᱦᱮᱱ ᱫᱩᱞᱟᱹᱲ ᱜᱟᱛᱮ ᱱᱟᱹᱭ ᱦᱟᱱᱟ ᱥᱟᱨᱮ, ᱦᱮᱞᱠᱟᱣ ᱦᱮᱞᱠᱟᱣ ᱛᱮᱞᱟᱝ ᱧᱟᱯᱟᱢᱟ ᱛᱮᱞᱠᱩᱯᱤ ᱜᱟᱭᱟ ᱜᱷᱟᱴ ᱨᱮ᱾" ᱯᱷᱳᱱ ᱫᱚ ᱥᱟᱰᱮ ᱥᱟᱰᱮ ᱛᱮᱜᱮ ᱵᱚᱱᱫᱚᱭᱮᱱᱟ᱾ ᱚᱠᱚᱭ ᱦᱚᱸ ᱵᱟᱠᱚ ᱥᱟᱵ ᱞᱮᱫᱟ᱾ ᱢᱮᱱᱠᱷᱟᱱ ᱫᱩᱠᱷᱟᱹᱞᱤ ᱨᱟᱹᱲ ᱫᱚ ᱨᱟᱣᱟᱜ ᱠᱟᱱᱟ ᱱᱚᱣᱟ ᱟᱛᱳ ᱨᱮᱭᱟᱜ ᱜᱚᱴᱟ ᱯᱟᱦᱴᱟ᱾ ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱱᱟᱯᱮ ᱠᱟᱹᱦᱱᱤ ᱚᱱᱚᱞᱤᱭᱟᱹ ᱢᱟᱹᱱ ᱵᱟᱫᱚᱞ ᱦᱮᱢᱵᱨᱚᱢ ᱜᱚᱢᱠᱮᱭᱟᱜ ᱚᱞ ᱠᱟᱹᱦᱱᱤ ᱧᱟᱯᱟᱢᱟᱞᱟᱝ ᱫᱩᱞᱟᱹᱲ ᱜᱟᱛᱮ ᱛᱮᱞᱠᱩᱯᱤ ᱜᱟᱭᱟ ᱜᱷᱟᱴ ᱨᱮ᱾ ᱠᱟᱹᱦᱱᱤ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱠᱟᱹᱦᱱᱤ ᱡᱩᱫᱤ ᱯᱮ ᱠᱩᱥᱤᱭᱟᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱯᱮ ᱦᱤᱲᱤᱧ ᱛᱟᱵᱚᱱᱟ, ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱠᱟᱹᱦᱱᱤ ᱠᱚ ᱟᱛᱤᱧ ᱥᱮᱴᱮᱨᱚᱜᱼᱟ ᱫᱮᱞᱟ ᱠᱟᱹᱦᱱᱤ ᱵᱚᱱ ᱟᱸᱡᱚᱢᱟ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾